ᱱᱚᱰᱮ ᱫᱚ? ᱦᱮᱸ? ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱦᱮᱸ? ᱪᱮᱫ ᱤᱧ ᱪᱤᱠᱟᱹᱭᱮᱫᱼᱟ ᱵᱟ? ᱦᱳᱭ᱾ ᱟᱢ ᱫᱚ ᱱᱚᱰᱮ ᱦᱤᱡᱩᱜ ᱫᱚ ᱚᱠᱚᱭ ᱞᱟᱹᱭᱟᱫ ᱢᱮᱭᱟ? ᱟᱢ ᱡᱮ ᱱᱚᱜᱼᱚᱭ ᱦᱮᱡ ᱠᱟᱛᱮᱢ ᱩᱭᱩᱝ ᱠᱟᱜᱼᱟ, ᱤᱧ ᱡᱩᱫᱤᱧ ᱢᱟᱜ ᱵᱟᱡᱟᱣ ᱠᱮᱢᱟ ᱥᱮ ᱡᱟᱸᱜᱟ ᱠᱚᱨᱮ, ᱡᱟᱸᱜᱟ ᱠᱚ ᱠᱷᱟᱹᱱᱰᱨᱟᱹ ᱠᱚᱜ ᱛᱟᱢᱟ᱾ ᱚᱱᱟ ᱢᱟ ᱟᱢ ᱜᱮᱢ ᱵᱮᱥ ᱠᱮᱛᱤᱧᱟ ᱥᱮ᱾ ᱚ, ᱤᱧᱤᱧ ᱠᱷᱟᱹᱱᱰᱨᱟᱹ ᱠᱮᱛᱟᱢᱟ ᱟᱨᱦᱚᱸ ᱤᱧ ᱜᱤᱧ ᱵᱮᱥ ᱠᱮᱭᱟ ᱵᱟᱝ? ᱚᱱᱟ ᱢᱟ ᱴᱷᱤᱠ ᱠᱟᱛᱷᱟ ᱜᱮ᱾ ᱰᱟᱠᱛᱟᱨ ᱠᱷᱟᱱᱟ ᱢᱟ ᱟᱢ ᱜᱮᱢ ᱤᱫᱤ ᱠᱤᱧᱟ᱾ ᱦᱳᱭ, ᱤᱧ ᱜᱤᱧ ᱤᱫᱤ ᱠᱮᱢᱟ᱾ ᱱᱚᱣᱟ ᱠᱟᱹᱴᱤᱡ ᱱᱚᱣᱟ ᱞᱟᱜ ᱯᱷᱟᱨᱪᱟ ᱠᱟᱛᱮ ᱱᱚᱜᱼᱚᱭ ᱱᱚᱛᱮ ᱨᱮ ᱦᱟᱥᱟ ᱴᱷᱮᱱ ᱯᱚᱠᱟᱭᱮᱜᱼᱟ, ᱱᱚᱰᱮ ᱠᱟᱹᱴᱤᱡ ᱟᱹᱰᱤ ᱜᱟᱱ ᱩᱥᱩᱞ ᱟᱠᱟᱱᱟ ᱥᱮ, ᱟᱫᱚᱧ ᱥᱚᱢᱟᱱ ᱧᱚᱜᱮᱜᱼᱟ, ᱵᱩᱡᱷᱟᱹᱣ? ᱚᱱᱟ ᱠᱚᱫᱚ ᱡᱟᱦᱟᱸ ᱠᱟᱱ ᱜᱮ᱾ ᱩᱱᱫᱤᱱ ᱨᱮ ᱦᱩᱲᱩ ᱵᱟᱢ ᱮᱨ ᱜᱤᱰᱤ ᱟᱠᱟᱫᱼᱟ, ᱵᱟᱹᱫᱽ ᱧᱮᱞ ᱜᱮ ᱵᱟᱢ ᱪᱟᱞᱟᱣ ᱟᱠᱟᱱᱟ᱾ ᱟᱫᱚ ᱚᱢᱚᱱ ᱮᱱᱟ ᱥᱮ ᱵᱟᱝᱟ? ᱚᱱᱟ ᱦᱟᱹᱛᱤ ᱠᱚ ᱚᱠᱟ ᱠᱚᱨᱮ ᱠᱚ ᱞᱟᱹᱭᱮᱫ ᱠᱚᱣᱟ, ᱡᱩᱫᱤ ᱚᱢᱚᱱ ᱟᱠᱟᱱᱟ, ᱡᱩᱫᱤ ᱦᱟᱹᱛᱤ ᱠᱚᱠᱚ ᱡᱚᱢ ᱠᱟᱜᱼᱟ? ᱵᱟᱝᱟ, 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 ᱦᱟᱹᱛᱤ ᱪᱮᱛᱟᱱ ᱨᱮ ᱤᱧᱟᱹᱜ ᱯᱟᱹᱛᱭᱟᱹᱣ ᱦᱮᱱᱟᱜᱼᱟ᱾ ᱦᱮᱸ, ᱦᱟᱹᱛᱤ ᱪᱮᱛᱟᱱ ᱨᱮ ᱯᱟᱹᱛᱭᱟᱹᱣ ᱦᱮᱱᱟᱜᱼᱟ᱾ ᱟᱞᱟᱝᱟᱜ ᱵᱟᱹᱫᱽ ᱫᱚ ᱦᱟᱹᱛᱤ ᱫᱚ ᱥᱮᱱ ᱦᱚᱸ ᱵᱟᱠᱚ ᱥᱮᱱᱚᱜᱼᱟ᱾ ᱪᱮᱫᱟᱜ ᱥᱮ ᱠᱟᱹᱴᱤᱡ ᱠᱟᱹᱴᱤᱡ ᱛᱚᱲᱟ, ᱵᱩᱡᱷᱟᱹᱣ ᱥᱮ? ᱮᱨ ᱞᱮᱜ ᱤᱧ ᱚᱱᱟ ᱦᱩᱲᱩ ᱠᱟᱹᱴᱤᱡ ᱠᱟᱹᱴᱤᱡ ᱚᱢᱚᱱ ᱟᱠᱟᱱᱟ, ᱚᱱᱟ ᱛᱚᱲᱟ ᱜᱟᱹᱰᱤ ᱞᱮᱠᱟ ᱢᱤᱫ ᱵᱤᱛᱟᱹ ᱦᱚᱸ ᱵᱟᱝ ᱦᱩᱭᱩᱜᱼᱟ, ᱵᱩᱡᱷᱟᱹᱣ? ᱚᱢᱚᱱ ᱟᱠᱟᱱᱟ, ᱚᱱᱟ ᱦᱟᱹᱛᱤ ᱠᱚ ᱵᱩᱡᱷᱟᱹᱣ ᱫᱟᱲᱮᱭᱟᱜᱼᱟ, ᱦᱟᱹᱛᱤ ᱠᱚ ᱵᱩᱡᱷᱟᱹᱣ ᱫᱟᱲᱮᱭᱟᱜᱼᱟ, ᱚᱱᱟ ᱦᱩᱲᱩ ᱫᱚ ᱦᱩᱰᱤᱧ ᱜᱮᱭᱟ᱾ ᱛᱤᱱ ᱡᱚᱠᱷᱟᱜ ᱢᱟᱨᱟᱝᱚᱜᱼᱟ, ᱜᱮᱞᱮ ᱵᱤᱞᱤᱜᱼᱟ, ᱩᱱ ᱡᱚᱠᱷᱟᱜ ᱵᱚᱱ ᱡᱚᱢᱟ ᱦᱟᱸᱜ᱾ ᱩᱱᱠᱩ ᱠᱚ ᱵᱟᱲᱟᱭᱟ ᱚᱸᱰᱮ ᱠᱷᱚᱡ ᱜᱮ ᱦᱟᱸᱜ ᱜᱮᱞᱮ ᱵᱤᱞᱤᱜᱼᱟ᱾ ᱚᱱᱟ ᱫᱚᱧ ᱵᱟᱲᱟᱭ ᱫᱟᱲᱮᱭᱟᱜ ᱠᱟᱱ ᱜᱮᱭᱟ ᱡᱮ, ᱟᱫᱚ ᱢᱤᱫ ᱫᱮᱠᱷᱟ ᱦᱚᱸ ᱵᱟᱢ ᱪᱟᱞᱟᱣ ᱩᱛᱟᱹᱨ ᱠᱟᱱ ᱫᱚ ᱵᱟᱹᱫᱽ ᱥᱮᱱ ᱜᱮ ᱧᱮᱧᱮᱞ, ᱟᱫᱚ ᱪᱟᱞᱟᱣ ᱜᱮᱞᱟᱜ ᱢᱮᱥᱮ᱾ ᱟᱫᱚ ᱠᱟᱛᱷᱟ ᱫᱚ ᱦᱩᱭᱩᱜ ᱠᱟᱱᱟ, ᱛᱤᱨᱯᱤᱭᱟᱜ ᱞᱮᱠᱟᱭ ᱫᱟᱜᱮᱜᱼᱟ, ᱵᱩᱡᱷᱟᱹᱣ ᱥᱮ? ᱟᱫᱚ ᱛᱤᱨᱯᱤᱭᱟᱜ ᱞᱮᱠᱟ ᱫᱟᱜ ᱨᱮ ᱤᱧ ᱪᱟᱞᱟᱣ ᱠᱟᱛᱮ ᱪᱮᱫ ᱤᱧ ᱪᱤᱠᱟᱹᱭᱟ? ᱰᱷᱮᱨ ᱧᱚᱜ ᱮ ᱫᱟᱜ ᱞᱮᱠᱷᱟᱱ ᱫᱚ ᱚᱱᱟ ᱠᱚᱨᱮᱧ ᱮᱥᱮᱫ ᱠᱮᱭᱟ, ᱠᱤ ᱵᱷᱟᱸᱜᱟᱴ ᱠᱚᱜᱼᱟ, ᱠᱤ ᱪᱤᱠᱟᱹ ᱠᱚᱜᱼᱟ, ᱚᱠᱟᱨᱮ ᱵᱟᱹᱲᱛᱤᱭᱮᱱᱟ ᱫᱟᱜ, ᱚᱠᱟᱨᱮ ᱠᱚᱢ ᱮᱱᱟ ᱫᱟᱜ, ᱚᱱᱟ ᱫᱚᱧ ᱧᱮᱞ ᱠᱮᱭᱟ᱾ ᱟᱫᱚ ᱱᱚᱣᱟ ᱢᱟ ᱚᱱᱟ ᱡᱤᱱᱤᱥᱴᱟ ᱵᱟᱝ ᱦᱩᱭᱩᱜ ᱠᱟᱱᱟ, ᱛᱤᱨᱯᱤᱭᱟᱜ ᱞᱮᱠᱟ ᱫᱟᱜ ᱢᱟ ᱥᱟᱯᱷᱤᱥᱮᱱᱴ ᱜᱮ ᱦᱩᱭᱩᱜ ᱠᱟᱱᱟ᱾ ᱚᱱᱟ ᱠᱷᱟᱹᱛᱤᱨ ᱤᱧ ᱵᱷᱟᱹᱵᱤᱭᱮᱫᱼᱟ ᱢᱤᱫ ᱫᱷᱟᱣ ᱨᱮ ᱜᱮᱞᱮ ᱵᱤᱞᱤ ᱩᱛᱟᱹᱨᱤᱧ ᱥᱮᱱᱚᱜᱼᱟ᱾ ᱵᱟᱝᱟ ᱜᱚ, ᱟᱫᱚ? ᱟᱢ ᱪᱟᱞᱟᱜ ᱢᱮ ᱛᱚ ᱛᱮᱦᱮᱧ ᱜᱮ, ᱟᱨ ᱱᱤᱛ ᱜᱮ ᱪᱟᱞᱟᱜ ᱢᱮ ᱧᱮᱞ ᱯᱩᱨᱟᱹᱢ ᱵᱷᱮᱡᱟ ᱩᱛᱟᱹᱨᱤᱧ᱾ ᱟᱫᱚ ᱦᱚᱞᱟ ᱜᱮ ᱦᱟᱹᱛᱤ ᱠᱚ ᱦᱮᱡ ᱞᱮᱱᱟ ᱯᱟᱨᱟ, ᱟᱨᱦᱚᱸ ᱚᱠᱚᱭ ᱠᱚᱣᱟᱜ ᱵᱟᱹᱫᱽ ᱨᱮ ᱛᱟᱠᱚ ᱡᱚᱢ ᱟᱠᱟᱫᱼᱟ ᱦᱩᱲᱩ᱾ ᱠᱟᱹᱴᱤᱡ ᱛᱟᱞᱟᱝ ᱧᱮᱞ ᱫᱚᱨᱠᱟᱨᱚᱜ ᱠᱟᱱᱟ᱾ ᱟᱫᱚ? ᱵᱟᱝ, ᱮᱱᱛᱮ ᱨᱮᱦᱚᱸ ᱡᱮ ᱦᱟᱹᱛᱤ ᱪᱮᱛᱟᱱ ᱨᱮᱫᱚ ᱯᱟᱹᱛᱭᱟᱹᱣ ᱦᱮᱱᱟᱜ ᱜᱮᱭᱟ᱾ ᱯᱟᱹᱛᱭᱟᱹᱣ ᱢᱮᱱᱟᱜ ᱨᱮᱦᱚᱸ ᱟᱢ ᱪᱟᱞᱟᱜ ᱢᱮ ᱛᱚ᱾ ᱜᱚ ᱴᱷᱟᱹᱠᱩᱨ ᱥᱮ? ᱪᱚᱞᱚ, ᱜᱚᱲᱚᱣᱟᱹᱧ ᱢᱮ᱾ ᱜᱚᱲᱚᱣᱟᱢᱟᱹᱧ᱾ ᱦᱮᱸ? ᱟᱢ ᱢᱟᱲᱟᱝ ᱦᱟᱛᱟᱣ ᱢᱮ, ᱤᱧ ᱚᱲᱟᱜ ᱠᱷᱚᱱᱟᱜ ᱠᱟᱹᱢᱤ ᱪᱟᱵᱟ ᱛᱟᱭᱚᱢ ᱛᱮ ᱦᱤᱡᱩᱜ ᱢᱮ᱾ ᱦᱳᱭ ᱛᱚᱵᱮ, ᱦᱮᱸ᱾ ᱪᱮᱫ ᱮᱢ ᱪᱤᱠᱟᱹ ᱠᱮᱜᱼᱟ ᱴᱷᱟᱹᱠᱩᱨ? ᱱᱚᱣᱟ ᱫᱚ ᱪᱮᱫ ᱮᱢ ᱪᱤᱠᱟᱹ ᱠᱮᱜᱼᱟ? ᱴᱷᱟᱹᱠᱩᱨ ᱫᱚ ᱵᱟᱝᱟ, ᱦᱟᱹᱛᱤ᱾ ᱟᱢ ᱦᱟᱹᱛᱤ ᱫᱚ ᱛᱮᱦᱮᱧ ᱤᱧᱟᱜ ᱵᱟᱹᱫᱽ ᱮᱢ ᱠᱷᱟᱫᱟ ᱢᱟᱫᱟ ᱠᱮᱜᱼᱟ᱾ ᱟᱢᱟᱜ ᱫᱚ ᱪᱮᱫ ᱤᱧ ᱵᱷᱩᱞ ᱞᱮᱜᱼᱟ ᱢᱟᱥᱮ? ᱪᱮᱫ ᱤᱧ ᱫᱷᱟᱨᱟᱣ ᱞᱮᱜᱼᱟ ᱢᱟᱥᱮ? ᱡᱚᱛᱚᱱᱟᱜ ᱮᱢ ᱪᱟᱵᱟ ᱠᱮᱫ ᱛᱤᱧᱟ᱾ ᱢᱩᱪᱟᱹᱫ ᱨᱮ ᱦᱩᱲᱩᱢ ᱡᱚᱢ ᱠᱮᱜᱼᱟ, ᱡᱚᱢ ᱠᱮᱜᱼᱟ, ᱤᱡ ᱦᱚᱴᱚ ᱠᱟᱛᱮ ᱮᱢ ᱩᱴᱷᱟᱹᱭᱮᱱᱟ᱾ ᱪᱮᱫ ᱤᱧ ᱞᱟᱹᱭᱟ, ᱵᱟᱹᱧ ᱦᱮᱡ ᱞᱮᱱᱟ ᱛᱤᱱᱟᱹᱜ ᱫᱤᱱ, ᱦᱩᱲᱩ ᱯᱩᱨᱟᱹᱢ ᱵᱚᱨᱵᱟᱫ ᱪᱟᱵᱟ ᱠᱮᱫ ᱛᱤᱧᱟ᱾ ᱵᱟᱝᱟ, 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 ᱟᱫᱚ ᱵᱟᱹᱧ ᱵᱟᱧᱪᱟᱜᱼᱟ, ᱟᱫᱚ ᱵᱟᱹᱧ ᱵᱟᱧᱪᱟᱜᱼᱟ᱾ ᱡᱟᱦᱟᱸ ᱠᱚᱨᱮ ᱠᱚ ᱠᱷᱟᱫᱟ ᱵᱟᱫᱟ ᱠᱟᱜᱼᱟ, ᱱᱩᱠᱩ ᱢᱟ ᱤᱧᱟᱹᱜ ᱵᱟᱹᱫᱽ ᱢᱟ ᱜᱟᱹᱰᱭᱟᱹ ᱠᱚ ᱥᱟᱡᱟᱣ ᱩᱛᱟᱹᱨ ᱠᱟᱜᱼᱟ᱾ ᱚᱸᱰᱮ ᱜᱮ ᱤᱧ ᱫᱚ ᱩᱱᱩᱢ ᱜᱚᱡ ᱠᱟᱛᱮ ᱤᱧ ᱜᱩᱡᱩᱜᱼᱟ, ᱡᱟᱦᱟᱸ ᱠᱟᱱ ᱜᱮ᱾ ᱮᱜᱳ, ᱟᱢ ᱫᱚ ᱪᱮᱫ ᱤᱧ ᱢᱮᱛᱟᱢᱟ ᱞᱟᱹᱭ ᱢᱮᱥᱮ? ᱦᱮᱸ? ᱱᱚᱣᱟ ᱠᱚᱫᱚ ᱪᱮᱫᱟᱜ ᱮᱢ ᱱᱚᱝᱠᱟᱢ ᱜᱟᱹᱰᱭᱟᱹ ᱪᱟᱵᱟ ᱟᱠᱟᱫᱼᱟ ᱞᱟᱹᱭ ᱢᱮᱥᱮ? ᱚᱠᱟ ᱱᱚᱣᱟ ᱠᱚ? ᱦᱳᱭ᱾ ᱤᱧ ᱫᱚ ᱵᱟᱹᱧ ᱜᱟᱹᱰᱭᱟᱹ ᱠᱟᱜᱼᱟ᱾ ᱟᱢ ᱜᱮᱢ ᱦᱮᱡ ᱮᱱᱟ ᱯᱟᱨᱟ᱾ ᱤᱧ ᱫᱚ ᱵᱟᱹᱧ ᱜᱟᱹᱰᱭᱟᱹ ᱠᱟᱜᱼᱟ, ᱪᱮᱫ ᱟᱠᱟᱧ ᱢᱮᱛᱟᱢᱟ? ᱤᱧ ᱫᱚ ᱤᱧᱟᱜ ᱡᱟᱸᱜᱟ ᱧᱮᱞ ᱢᱮ, ᱦᱮᱸ? ᱤᱧᱟᱜ ᱡᱟᱸᱜᱟ ᱱᱮᱜᱼᱮ ᱱᱤᱱ ᱢᱟᱨᱟᱝ, ᱱᱚᱸᱰᱮ ᱧᱮᱞ ᱢᱮ, ᱱᱚᱣᱟ ᱟᱫᱷᱟ ᱦᱚᱸ ᱵᱟᱝ ᱦᱩᱭᱩᱜ ᱠᱟᱱᱟ᱾ ᱱᱚᱸᱰᱮ ᱤᱧ ᱞᱮᱠᱟᱱᱟᱜ ᱡᱩᱫᱤ 30ᱴᱤ ᱜᱟᱱ ᱡᱟᱸᱜᱟᱢ ᱢᱮᱥᱟᱭᱟ, ᱚᱸᱰᱮ ᱱᱟᱜ ᱱᱤᱱ ᱢᱟᱨᱟᱝ ᱦᱩᱭᱩᱜᱼᱟ᱾ ᱟᱫᱚ ᱚᱱᱠᱟ ᱛᱩᱯᱩ ᱥᱟᱱᱟᱭᱮᱫ ᱢᱮᱭᱟ, ᱜᱟᱹᱰᱭᱟᱹ ᱵᱟᱢ ᱪᱟᱞᱟᱜ ᱠᱟᱱᱟ, ᱱᱚᱰᱮ ᱚᱠᱚᱭ ᱞᱟᱹᱭᱟᱢ ᱠᱟᱱᱟ? ᱪᱮᱫ ᱤᱧ ᱢᱮᱛᱟᱢᱟ ᱢᱟᱥᱮ, ᱦᱟᱹᱛᱤ ᱠᱚ ᱜᱟᱹᱰᱭᱟᱹ ᱪᱟᱵᱟ ᱠᱟᱜᱼᱟ, ᱚᱱᱟ ᱠᱷᱟᱹᱛᱤᱨ ᱤᱧ ᱫᱚ ᱱᱚᱰᱮᱧ ᱜᱩᱡᱩᱜ ᱠᱟᱱᱟ, ᱢᱮᱱᱫᱚᱧ ᱥᱩᱭᱥᱟᱭᱤᱰᱮᱜᱼᱟ, ᱵᱩᱡᱷᱟᱹᱣ? ᱦᱟᱹᱛᱤ? ᱤᱧ ᱫᱚ ᱟᱫᱚ ᱵᱟᱹᱧ ᱵᱟᱧᱪᱟᱜᱼᱟ, ᱦᱟᱹᱛᱤ ᱠᱚ ᱜᱟᱹᱰᱭᱟᱹ ᱠᱟᱜᱼᱟ, ᱱᱚᱜᱼᱚᱭ ᱵᱟᱹᱫᱽ ᱜᱚᱴᱟ ᱢᱟᱥᱮ ᱞᱟᱫ ᱵᱟᱫ ᱠᱟᱜᱼᱟ ᱠᱚ, ᱟᱨᱦᱚᱸ ᱠᱚ ᱤᱡ ᱦᱚᱴᱚ ᱠᱟᱜᱼᱟ, ᱤᱡ ᱠᱚᱧ ᱧᱮᱞ ᱠᱮᱜᱼᱟ, ᱱᱩᱱᱟᱹᱜ ᱯᱮ ᱴᱷᱮᱠᱟ ᱜᱟᱱ ᱠᱚ ᱤᱡ ᱠᱟᱜᱼᱟ᱾ ᱦᱳᱭ, ᱚᱱᱟ ᱠᱷᱟᱹᱛᱤᱨ ᱤᱧ ᱫᱚ ᱛᱮᱦᱮᱧ ᱫᱚ ᱱᱚᱣᱟ ᱡᱤᱣᱤ ᱵᱟᱹᱧ ᱫᱚᱦᱚᱭᱟ, ᱜᱚᱡ ᱩᱛᱟᱹᱨᱚᱜ ᱟᱹᱧ, ᱯᱩᱨᱟᱹᱧ ᱜᱩᱡᱩᱜᱼᱟ᱾ ᱜᱚᱡ ᱢᱟᱢ ᱜᱚᱡᱚᱜᱼᱟ ᱡᱮ᱾ ᱦᱮᱸ᱾ ᱟᱫᱚ ᱱᱚᱰᱮ ᱫᱚᱢ ᱩᱱᱩᱢᱚᱜᱼᱟ, ᱱᱚᱰᱮ ᱢᱟ ᱱᱤᱭᱟᱹ ᱨᱮᱱᱟᱜ ᱫᱟᱜ᱾ ᱵᱟᱹᱧ ᱜᱩᱡᱩᱜ ᱨᱮᱦᱚᱸᱧ ᱪᱷᱩᱴᱟᱹᱣ ᱟᱠᱟᱱᱟ, ᱯᱟᱞᱮᱧ ᱜᱩᱡᱩᱜᱼᱟ᱾ ᱚᱱᱟ ᱠᱷᱟᱹᱛᱤᱨ ᱢᱩ ᱢᱤᱫ ᱫᱷᱟᱣ ᱤᱧ ᱩᱱᱩᱢᱮᱫ ᱛᱤᱧᱟ, ᱵᱚᱦᱚᱜ ᱢᱤᱫ ᱫᱷᱟᱣ ᱤᱧ ᱩᱱᱩᱢᱮᱜᱼᱟ, ᱱᱟᱛᱮ ᱫᱮᱭᱟ ᱥᱮᱱ ᱢᱤᱫ ᱫᱷᱟᱣ ᱤᱧ ᱩᱱᱩᱢᱚᱜ ᱠᱟᱱᱟ᱾ ᱯᱟᱞᱮ ᱟᱛᱨᱟ ᱟᱛᱨᱟ ᱛᱮ ᱨᱮᱦᱚᱸ ᱠᱚᱢ ᱠᱚᱢ ᱛᱤᱧ ᱜᱩᱡᱩᱜᱼᱟ᱾ ᱮ ᱜᱚ, ᱦᱮᱸ᱾ ᱟᱢᱤᱧ ᱢᱮᱛᱟᱜ ᱢᱮᱭᱟ ᱵᱟᱨᱚᱢᱵᱟᱨ ᱵᱟᱹᱫᱽ ᱥᱮᱱ ᱪᱟᱞᱟᱜ ᱢᱮ, ᱧᱮᱞ ᱟᱹᱜᱩᱭ ᱢᱮ᱾ ᱟᱢ ᱦᱮᱡ ᱜᱮ ᱵᱟᱢ ᱦᱤᱡᱩᱜᱼᱟ᱾ ᱟᱫᱚ ᱵᱟᱠᱚ ᱡᱚᱢᱟ ᱱᱚᱝᱠᱟ ᱫᱚ? ᱚᱱᱟ ᱠᱷᱟᱹᱛᱤᱨ ᱜᱮ ᱤᱧ ᱵᱟᱹᱫᱽ ᱛᱮ ᱵᱟᱹᱧ ᱦᱤᱡᱩᱜ ᱠᱟᱱ ᱠᱷᱟᱹᱛᱤᱨ ᱛᱮᱦᱮᱧ ᱫᱚ ᱱᱚᱣᱟ ᱮᱴᱠᱮᱴᱚᱬᱮ ᱦᱩᱭ ᱟᱠᱟᱱᱟ᱾ ᱤᱧ ᱡᱩᱫᱤ ᱫᱤᱱ ᱦᱤᱞᱳᱜ ᱤᱧ ᱦᱮᱡ ᱠᱚᱜᱼᱟ, ᱛᱚᱵᱮ ᱫᱚ ᱯᱟᱞᱮ ᱫᱚᱧ ᱱᱚᱣᱟ ᱫᱚᱧ ᱴᱷᱤᱠᱟᱹ ᱫᱟᱲᱮᱭᱟᱜ ᱠᱮᱭᱟ ᱪᱮᱫ ᱪᱤᱠᱟᱹᱜ ᱠᱟᱱᱟ ᱪᱮᱫ ᱵᱟᱝ᱾ ᱟᱢ ᱡᱩᱫᱤ ᱫᱤᱱ ᱥᱮᱛᱟᱜ ᱟᱹᱭᱩᱵ ᱮᱢ ᱦᱮᱡ ᱠᱟᱛᱮ ᱵᱟᱹᱫᱽ ᱠᱚᱢ ᱧᱮᱞ ᱤᱫᱤᱭᱟ ᱠᱮᱭᱟ᱾ ᱵᱟᱝᱟ, ᱡᱩᱫᱤ ᱡᱚᱢ ᱥᱟᱱᱟ ᱠᱮᱫ ᱯᱮᱭᱟ, ᱡᱩᱫᱤ ᱡᱚᱢ ᱥᱟᱱᱟ ᱠᱮᱫ ᱯᱮᱭᱟ, ᱭᱟ ᱠᱚᱢ ᱧᱚᱜ ᱡᱚᱢ ᱛᱮ ᱵᱟᱹᱜᱤᱭᱟᱹᱧ ᱯᱮ, ᱟᱨ ᱵᱟᱠᱷᱟᱡ ᱫᱚ ᱜᱮᱞᱮ ᱵᱤᱞᱤ ᱞᱮᱱ ᱜᱮ ᱡᱚᱢ ᱯᱮ᱾ ᱡᱮᱢᱚᱱ ᱟᱠᱚ ᱵᱷᱟᱜᱽ ᱛᱮᱠᱚ ᱪᱟᱥ ᱠᱟᱜᱼᱟ, ᱟᱯᱮ ᱫᱚ, ᱟᱯᱮ ᱟᱞᱚᱢ ᱨᱟᱜᱟ, ᱡᱮᱢᱚᱱ ᱟᱠᱚ ᱵᱷᱟᱜᱽ ᱛᱮᱠᱚ ᱮᱢ ᱠᱟᱣᱫᱤᱧᱟ, ᱤᱧᱤᱧ ᱪᱟᱥ ᱠᱟᱜᱼᱟ, ᱟᱫᱷᱟ ᱫᱚ ᱟᱠᱚᱣᱟᱜ ᱵᱷᱟᱜᱽ, ᱟᱫᱷᱟ ᱫᱚ ᱤᱧᱟᱜ ᱵᱷᱟᱜᱽ, ᱚᱱᱠᱟ ᱠᱟᱛᱷᱟ ᱥᱮ ᱵᱟᱝᱟ? ᱟᱞᱟᱝ ᱢᱟ ᱵᱟᱞᱟᱝ ᱮᱢ ᱟᱠᱟᱫ ᱠᱚᱣᱟ ᱟᱠᱚ ᱢᱟ᱾ ᱤᱭᱟ, ᱡᱩᱫᱤ ᱩᱱᱟᱹᱜ ᱡᱚᱢ ᱥᱟᱱᱟᱭᱮᱫ ᱯᱮᱭᱟ, ᱥᱤᱭᱳᱜ ᱡᱚᱠᱷᱟ ᱵᱟᱯᱮ ᱜᱚᱲᱚᱣᱟᱫᱤᱧᱟ᱾ ᱟᱯᱮ ᱢᱟ ᱡᱩᱫᱤ ᱵᱟᱨ ᱦᱚᱲ ᱜᱟᱱ ᱯᱮ ᱦᱤᱡᱩᱜᱼᱟ, ᱢᱚᱬᱮ ᱜᱚᱴᱟᱝ ᱜᱟᱱ ᱴᱨᱟᱠᱴᱚᱨ ᱵᱤᱱ ᱥᱩᱱᱩᱢ ᱛᱮᱯᱮ ᱜᱚᱦᱚᱲᱟ᱾ ᱱᱟᱦᱮᱞ ᱦᱚᱸ ᱡᱩᱫᱤ 6ᱴᱤ ᱜᱟᱱ ᱱᱟᱦᱮᱞ, 100ᱴᱤ ᱱᱟᱦᱮᱞ ᱢᱤᱫ ᱞᱟᱭᱤᱱ ᱛᱮ ᱛᱟᱦᱮᱱᱟ, ᱡᱷᱚᱛᱚ ᱨᱮᱱᱟᱜ ᱵᱟᱵᱮᱨ ᱡᱩᱫᱤ ᱟᱯᱮᱭᱟᱜ ᱛᱟᱨᱮᱱ ᱨᱮ ᱛᱟᱦᱮᱱᱟ, ᱡᱷᱚᱛᱚ ᱯᱮ ᱜᱚᱦᱚᱲ ᱤᱫᱤᱭᱟ, ᱦᱮᱸ? ᱟᱯᱮ ᱡᱩᱫᱤ ᱩᱱᱟᱹᱜ ᱵᱩᱡᱷᱟᱹᱜ ᱦᱚᱲ ᱠᱟᱱᱟ ᱯᱮ, ᱟᱯᱮ ᱦᱟᱹᱛᱤ, ᱛᱚᱵᱮ ᱫᱚ ᱪᱮᱫᱟᱜ ᱥᱤᱭᱳᱜ ᱵᱟᱯᱮ ᱜᱚᱲᱚᱣᱟᱫᱤᱧᱟ? ᱟᱯᱮ ᱱᱤᱛᱚᱜ ᱯᱮ ᱪᱟᱵᱟ ᱠᱮᱫ ᱛᱤᱧᱟ᱾ ᱵᱷᱟᱜᱽ ᱪᱟᱹᱥᱤ ᱞᱮᱠᱟ ᱡᱮᱢᱚᱱ ᱟᱫᱷᱟ ᱟᱠᱚᱣᱟᱜ ᱟᱫᱷᱟ ᱤᱧᱟᱹᱜ, ᱚᱱᱠᱟ ᱠᱚ ᱵᱩᱡᱷᱟᱹᱣ ᱠᱮᱫ ᱛᱮ ᱡᱚᱛᱚᱱᱟᱜ ᱠᱚ ᱪᱟᱵᱟ ᱠᱮᱜᱼᱟ᱾ ᱜᱮᱞᱮ ᱵᱤᱞᱤ ᱡᱚᱠᱷᱟ ᱵᱷᱟᱜᱽ ᱛᱟᱱᱟᱜ ᱤᱧ ᱮᱢ ᱠᱮᱯᱮᱭᱟ ᱦᱩᱱᱟᱹᱝ ᱵᱟᱨ ᱵᱩᱨᱟᱹ ᱜᱟᱱ, ᱚᱱᱟ ᱦᱚᱸ ᱵᱟᱝ᱾ ᱚᱱᱟᱛᱮ ᱥᱟᱱᱟᱢ ᱠᱚ, ᱥᱟᱱᱟᱢ ᱧᱮᱧᱮᱞᱤᱭᱟᱹ ᱵᱚᱭᱦᱟ ᱠᱚᱧ ᱢᱮᱛᱟ ᱯᱮ ᱠᱟᱱᱟ, ᱡᱩᱫᱤ ᱡᱟᱦᱟᱸᱭ ᱠᱚ ᱱᱚᱝᱠᱟ ᱜᱮ ᱦᱩᱲᱩ ᱠᱚᱯᱮ ᱮᱨ ᱠᱟᱜᱼᱟ ᱟᱨ ᱵᱟᱝ ᱵᱟᱹᱫᱽ ᱠᱚᱨᱮ ᱦᱩᱲᱩ ᱠᱚᱯᱮ ᱪᱟᱥᱮᱜᱼᱟ, ᱛᱟᱞᱟᱨᱮ ᱛᱟᱞᱟᱨᱮ ᱥᱮᱛᱟᱜ ᱥᱤᱸᱜᱟᱹᱲ ᱟᱹᱭᱩᱵ, ᱥᱮᱛᱟᱜ ᱟᱹᱭᱩᱵ, ᱫᱤᱱ ᱥᱟᱨᱟ, ᱛᱤᱠᱤᱱ ᱛᱟᱨᱟᱥᱤᱧ, ᱥᱮᱛᱟᱜ ᱟᱹᱭᱩᱵ, ᱥᱮᱛᱟᱜ ᱟᱹᱭᱩᱵ ᱛᱟᱨᱟᱥᱤᱧ, ᱛᱤᱠᱤᱱ ᱟᱹᱭᱩᱵ ᱥᱮᱛᱟᱜ ᱟᱹᱭᱩᱵ᱾ ᱩᱱᱟᱹᱜ ᱫᱚ ᱟᱞᱚᱢ ᱞᱟᱹᱭᱟ ᱥᱮ, ᱥᱮᱛᱟᱜ ᱟᱹᱭᱩᱵ ᱛᱤᱠᱤᱱ ᱫᱤᱱ ᱥᱟᱨᱟ ᱧᱮᱧᱮᱞ ᱦᱤᱡᱩᱜ ᱯᱮ᱾ ᱦᱳᱭ, ᱟᱨ ᱡᱮ ᱮᱴᱟᱜ ᱜᱤᱧ ᱞᱟᱹᱭ ᱠᱮᱜᱼᱟ᱾ ᱟᱫᱚ? ᱥᱮᱛᱟᱜ ᱟᱹᱭᱩᱵ ᱛᱤᱠᱤᱱ ᱫᱤᱱ ᱥᱟᱨᱟ ᱧᱮᱧᱮᱞ ᱦᱤᱡᱩᱜ ᱯᱮ᱾ ᱵᱟᱝ ᱞᱟᱹᱭᱩᱜᱚᱜᱼᱟ, ᱵᱟᱝ ᱞᱟᱹᱭᱩᱜᱚᱜᱼᱟ᱾ ᱱᱩᱠᱩ ᱴᱷᱟᱹᱠᱩᱨ ᱦᱟᱹᱛᱤ ᱪᱮᱛᱟᱱ ᱨᱮ ᱵᱷᱚᱨᱥᱟ ᱵᱟᱹᱱᱩᱜᱼᱟ᱾ ᱛᱤᱥ ᱛᱟᱨ ᱛᱤᱥ ᱱᱚᱣᱟ ᱵᱟᱹᱫᱽ ᱠᱚᱠᱚ ᱜᱚᱜ ᱤᱫᱤᱭ ᱛᱮ ᱟᱠᱚ ᱴᱷᱮᱱ ᱠᱚ ᱪᱟᱥᱟ ᱵᱤᱨ ᱵᱷᱤᱛᱤᱨ ᱨᱮ᱾ ᱡᱟᱦᱟᱸᱧ ᱧᱮᱞ ᱠᱮᱫ ᱠᱚᱣᱟ᱾ ᱪᱮᱫ ᱤᱧ ᱪᱤᱠᱟᱹᱭᱟ? ᱪᱚᱞᱚ ᱜᱚ ᱚᱲᱟᱜ ᱪᱚᱞᱚ, ᱛᱩᱯᱩ ᱯᱷᱟᱨᱪᱟᱜ ᱢᱮ᱾ ᱡᱚᱛᱚᱱᱟᱜ ᱵᱚᱨᱵᱟᱫ ᱪᱟᱵᱟᱭᱮᱱᱟ᱾ ᱜᱟᱹᱰᱭᱟᱹ ᱠᱚ ᱵᱮᱱᱟᱣ ᱠᱮᱫ ᱛᱤᱧᱟ ᱵᱟᱹᱫᱽ, ᱚᱱᱟ ᱠᱷᱟᱹᱛᱤᱨ ᱤᱧ ᱢᱟ ᱜᱩᱡᱩᱜ ᱥᱟᱱᱟᱧ ᱠᱟᱱᱟ, ᱫᱩᱥᱨᱟᱧ ᱜᱩᱲᱫᱟᱹᱜᱼᱟ, ᱜᱩᱡᱩᱜ ᱟᱹᱧ᱾ ᱪᱚᱞᱚ ᱚᱲᱟᱜ᱾ ᱚᱲᱟᱜ ᱞᱟᱝ ᱥᱮᱱᱚᱜᱼᱟ᱾ ᱪᱚᱞᱚ ᱛᱚᱵᱮ᱾ ᱡᱚᱛᱚᱱᱟᱜ ᱪᱟᱵᱟᱭᱮᱱ ᱛᱤᱧᱟ ᱤᱧ ᱫᱚ᱾